ᱯᱚᱞᱚᱢᱮᱱ ᱥᱮᱨᱢᱟ ᱵᱟᱨ ᱫᱷᱟᱣ ᱤᱱᱴᱟᱨᱱᱮᱥᱱᱟᱞ ᱥᱴᱮᱰᱤᱭᱟᱢ T20 ᱠᱟᱯ ᱨᱮᱱᱟᱜ ᱢᱮᱪ ᱨᱮ ᱯᱟᱠᱤᱥᱛᱟᱱ ᱴᱷᱮᱱ ᱦᱟᱨᱟᱣ ᱞᱮᱱᱟ ᱵᱷᱟᱨᱚᱛ᱾ ᱱᱤᱭᱟᱹ ᱫᱷᱟᱣ ᱚᱱᱟ ᱵᱚᱫᱚᱞ ᱠᱮᱫᱟᱭ ᱵᱷᱟᱨᱚᱛ᱾ ᱮᱥᱤᱭᱟ ᱠᱟᱯ ᱨᱮᱱᱟᱜ ᱢᱮᱪ ᱨᱮ ᱤᱱᱰᱤᱭᱟ ᱯᱟᱠᱤᱥᱛᱟᱱ ᱛᱩᱯᱩᱫ ᱧᱟᱯᱟᱢ ᱞᱮᱱᱟ ᱠᱤᱱ ᱟᱨ ᱚᱱᱟ ᱢᱮᱪ ᱨᱮ ᱵᱷᱟᱨᱚᱛ ᱯᱟᱠᱤᱥᱛᱟᱱ ᱮ ᱦᱟᱨᱟᱣ ᱠᱮᱫᱮᱭᱟ᱾ ᱞᱟᱹᱭ ᱜᱟᱱᱚᱜᱼᱟ, ᱢᱤᱫ ᱱᱟᱯᱟᱭ ᱫᱟᱣ ᱠᱚ ᱧᱟᱢ ᱞᱮᱫᱟ ᱴᱤᱢ ᱤᱱᱰᱤᱭᱟ᱾ ᱫᱟᱣ ᱥᱩᱢᱩᱝ ᱫᱚ ᱵᱟᱝᱟ, ᱠᱷᱮᱞᱳᱰ ᱨᱮᱦᱚᱸ ᱟᱹᱰᱤ ᱫᱟᱲᱮ ᱠᱚ ᱩᱫᱩᱜ ᱠᱮᱫᱟ᱾ ᱟᱨ ᱵᱟᱲᱟᱭᱚᱜ ᱠᱟᱱᱟ, ᱱᱚᱣᱟ ᱥᱩᱡᱳᱜᱽ ᱨᱮ ᱠᱟᱹᱢᱤ ᱦᱚᱨᱟ ᱞᱟᱹᱜᱤᱫ ᱛᱮ ᱨᱳᱦᱤᱛ ᱥᱚᱨᱢᱟ ᱟᱡᱟᱜ ᱟᱹᱰᱤ ᱜᱟᱱᱮ ᱠᱩᱨᱩᱢᱩᱴᱩ ᱞᱮᱫᱟ ᱟᱨ ᱢᱩᱪᱟᱹᱫ ᱳᱵᱷᱟᱨ ᱨᱮ ᱯᱟᱠᱤᱥᱛᱟᱱ ᱮ ᱦᱟᱨᱟᱣ ᱠᱟᱛᱮ ᱮᱥᱤᱭᱟ ᱠᱟᱯ ᱚᱵᱷᱤᱭᱟᱱ ᱮ ᱮᱛᱚᱦᱚᱵ ᱠᱮᱫᱟᱭ᱾ ᱟᱨ ᱢᱮᱱᱫᱚ ᱱᱤᱛ ᱮᱥᱤᱭᱟ ᱠᱟᱯ ᱨᱮᱱᱟᱜ ᱯᱷᱟᱭᱱᱟᱞ ᱨᱮ ᱡᱤᱛᱠᱟᱹᱨᱚᱜ ᱞᱟᱹᱜᱤᱫ ᱛᱮ ᱥᱟᱱᱟᱢ ᱠᱷᱮᱞᱳᱰᱤᱭᱟᱹ ᱠᱚᱣᱟᱜ ᱟᱨᱦᱚᱸ ᱢᱟᱲᱟᱝ ᱠᱷᱚᱱ ᱜᱮ ᱫᱤᱞ ᱫᱟᱲᱮ ᱵᱟᱹᱲᱛᱤᱭᱮᱱᱟ᱾ ᱢᱮᱱᱠᱷᱟᱱ ᱮᱠᱟᱞ ᱯᱟᱠᱤᱥᱛᱟᱱ ᱴᱷᱮᱱ ᱢᱮᱪ ᱡᱤᱛᱠᱟᱹᱨ ᱨᱮᱱᱟᱜ ᱴᱟᱨᱜᱮᱴ ᱥᱩᱢᱩᱝ ᱫᱚ ᱵᱟᱝᱟ, ᱨᱳᱦᱤᱛ ᱥᱚᱨᱢᱟᱣᱟᱜ ᱴᱟᱨᱜᱮᱴ ᱮᱥᱤᱭᱟ ᱠᱟᱯ ᱡᱤᱛᱠᱟᱹᱨᱚᱜ ᱨᱮᱱᱟᱜ ᱴᱟᱨᱜᱮᱴ᱾ ᱟᱨ ᱚᱱᱟ ᱴᱟᱨᱜᱮᱴ ᱤᱫᱤ ᱠᱟᱛᱮ ᱜᱮ ᱴᱤᱢ ᱤᱱᱰᱤᱭᱟ ᱨᱮᱱ ᱠᱷᱮᱞᱳᱰᱤᱭᱟᱹ ᱠᱚ ᱠᱩᱨᱩᱢᱩᱴᱩ ᱛᱮ ᱚᱱᱟ ᱦᱚᱸ ᱟᱨᱦᱚᱸ ᱞᱟᱦᱟ ᱥᱮᱫ ᱤᱫᱤᱜ ᱠᱟᱱᱟ᱾